ᱩᱱᱤ ᱫᱚ ᱚᱱᱟ ᱠᱚ ᱴᱚᱴᱷᱟ ᱨᱮ ᱦᱚᱲ ᱠᱚ ᱢᱟᱱᱮ ᱟᱡ ᱨᱮᱱ ᱜᱤᱫᱽᱨᱟᱹ ᱞᱮᱠᱟ ᱥᱮ ᱟᱡ ᱨᱮᱱ ᱯᱨᱚᱡᱟ ᱞᱮᱠᱟᱭ ᱧᱮᱞᱮᱫ ᱠᱚ ᱛᱟᱦᱮᱱᱟ ᱟᱨ ᱢᱟᱱᱮ ᱟᱹᱰᱤ ᱟᱸᱴᱮ ᱫᱩᱞᱟᱹᱲᱮᱫ ᱠᱚ ᱛᱟᱦᱮᱱᱟ ᱥᱮ ᱜᱚᱨᱚᱡᱮᱫ ᱠᱚ ᱛᱟᱦᱮᱱᱟ ᱱᱚᱣᱟ ᱴᱚᱴᱷᱟ ᱨᱮᱱ ᱦᱚᱲ ᱠᱚ᱾ ᱱᱚᱜᱼᱚᱭ ᱡᱮ ᱵᱟᱰᱟᱭᱚᱜ ᱠᱟᱱ, ᱢᱤᱫᱴᱮᱡ ᱦᱩᱞ ᱥᱚᱸᱜᱮ ᱡᱚᱯᱲᱟᱣ ᱛᱟᱦᱮᱸ ᱠᱟᱱᱟ ᱥᱮ ᱟᱹᱭᱩᱨᱤᱡ ᱞᱮᱠᱟᱛᱮ ᱛᱟᱦᱮᱸ ᱠᱟᱱᱟ, ᱱᱚᱣᱟ ᱫᱚ ᱚᱠᱟ ᱞᱮᱠᱟᱨᱮ ᱱᱚᱣᱟ ᱨᱮᱭᱟᱜ ᱥᱤᱨᱡᱟᱹᱣ ᱫᱚ ᱦᱩᱭᱱᱟ? ᱥᱤᱨᱡᱟᱹᱣ ᱫᱚ ᱦᱩᱭᱱᱟ, ᱢᱟᱱᱮ ᱛᱤᱨᱮ ᱚᱱᱟ ᱦᱟᱸᱜ ᱵᱷᱩᱢᱤ ᱟᱭᱤᱱ ᱛᱟᱦᱮᱸ ᱠᱟᱱᱟ, ᱛᱤᱨᱮ ᱚᱱᱟ ᱦᱟᱥᱟ ᱨᱮᱭᱟᱜ ᱟᱹᱱ ᱛᱟᱦᱮᱸ ᱠᱟᱱᱟ, ᱛᱚ ᱚᱱᱟᱨᱮ ᱩᱱᱠᱩ ᱤᱝᱨᱮᱡᱽ ᱠᱚ ᱛᱷᱚᱲᱟ ᱠᱚ ᱵᱚᱫᱚᱞᱮᱫ ᱠᱟᱱ ᱛᱟᱦᱮᱱᱟ᱾ ᱛᱚ ᱚᱱᱟ ᱨᱮᱭᱟᱜ ᱯᱨᱚᱛᱤᱵᱟᱫ ᱠᱟᱛᱮ ᱜᱮ ᱱᱚᱣᱟ ᱫᱚ ᱮᱦᱚᱵ ᱞᱮᱫᱟ᱾ ᱟᱨ ᱢᱤᱫᱴᱮᱡ ᱫᱚ ᱪᱮᱫ ᱞᱮᱠᱟ, ᱱᱚᱣᱟ ᱠᱚ ᱦᱚᱲ ᱠᱚ ᱠᱟᱹᱢᱤ ᱦᱚᱪᱚ ᱠᱟᱱᱟ, ᱯᱩᱠᱷᱨᱤ ᱠᱚ ᱞᱟ ᱦᱚᱪᱚᱭᱮᱫ ᱠᱚ ᱛᱟᱦᱮᱱᱟ, ᱩᱥᱠᱮ ᱵᱟᱫ ᱱᱚᱣᱟ ᱠᱩᱞᱦᱤ ᱠᱚ ᱵᱮᱱᱟᱣ ᱦᱚᱪᱚᱭᱮᱫ ᱠᱚ ᱛᱟᱦᱮᱱᱟ᱾ ᱛᱚ ᱚᱱᱟᱨᱮ ᱢᱟᱱᱮ ᱢᱚᱡᱽᱫᱩᱨᱤ ᱵᱟᱠᱚ ᱮᱢᱟ ᱠᱚ ᱛᱟᱦᱮᱱᱟ᱾ ᱡᱚᱦᱟᱨ ᱜᱮ, ᱦᱮᱲᱮᱢ ᱟᱲᱟᱝ ᱯᱷᱮᱥᱵᱩᱠ ᱯᱮᱡᱽ ᱨᱮᱱ ᱥᱟᱱᱟᱢ ᱧᱮᱧᱮᱞᱤᱭᱟᱹ ᱠᱚᱜᱮ, ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱟᱵᱚ ᱡᱟᱦᱟᱸ ᱵᱚᱱ ᱜᱟᱞᱢᱟᱨᱟᱣ ᱞᱟᱹᱜᱤᱫᱚᱜ ᱠᱟᱱᱟ, ᱚᱱᱟ ᱫᱚ ᱦᱩᱭᱩᱜ ᱠᱟᱱᱟ 1896-97 ᱥᱟᱞ ᱨᱮ ᱢᱤᱫᱴᱮᱡ ᱦᱩᱰᱤᱧ ᱢᱟᱪᱷᱟ ᱦᱩᱞ ᱦᱩᱭ ᱞᱮᱱᱟ᱾ ᱟᱨ ᱚᱱᱟ ᱦᱩᱞ ᱫᱚ ᱦᱩᱰᱤᱧ ᱜᱮ ᱛᱟᱦᱮᱸ ᱠᱟᱱ ᱨᱮᱦᱚᱸ, ᱚᱱᱟ ᱨᱮᱭᱟᱜ ᱱᱟᱜᱟᱢ ᱦᱚᱸ ᱟᱹᱰᱤ ᱦᱩᱰᱤᱧ ᱜᱮ ᱵᱟᱲᱟᱭ ᱧᱟᱢᱚᱜ ᱠᱟᱱᱟ᱾ ᱪᱮᱫᱟᱜ ᱥᱮ ᱱᱚᱣᱟ ᱨᱮᱭᱟᱜ ᱵᱟᱰᱟᱭ ᱞᱟᱹᱜᱤᱫ ᱛᱮ ᱥᱮ ᱚᱞ ᱵᱤᱞ ᱦᱚᱸ ᱩᱱᱟᱹᱜ ᱜᱟᱱ ᱵᱟᱝ ᱧᱟᱢᱚᱜ ᱠᱟᱱᱟ᱾ ᱮᱱᱛᱮ ᱨᱮᱦᱚᱸ ᱡᱟᱦᱟᱸ ᱛᱤᱱᱟᱹᱜ ᱧᱟᱢᱚᱜ ᱠᱟᱱ ᱥᱮ ᱡᱟᱦᱟᱸ ᱛᱤᱱᱟᱹᱜ ᱵᱟᱰᱟᱭ, ᱱᱚᱣᱟ ᱪᱮᱛᱟᱱ ᱨᱮᱜᱮ ᱜᱟᱞᱢᱟᱨᱟᱣ ᱟᱠᱷᱲᱟ ᱥᱟᱯᱲᱟᱣ ᱟᱠᱟᱱᱟ᱾ ᱟᱨ ᱱᱚᱣᱟ ᱜᱟᱞᱢᱟᱨᱟᱣ ᱨᱮ ᱛᱮᱦᱮᱧ ᱤᱧ ᱥᱟᱶᱛᱮ ᱫᱩᱲᱩᱵ ᱟᱠᱟᱱᱟ, ᱡᱟᱦᱟᱸ ᱫᱚ 1896-97 ᱥᱟᱞ ᱨᱮ ᱡᱟᱦᱟᱸ ᱯᱟᱹᱠᱩᱲ ᱦᱩᱞ ᱦᱩᱭ ᱞᱮᱱ, ᱚᱱᱟ ᱦᱩᱞ ᱨᱮ ᱡᱟᱦᱟᱸᱭ ᱟᱹᱭᱩᱨᱤᱡ ᱞᱮᱠᱟᱛᱮᱭ ᱛᱟᱦᱮᱸ ᱠᱟᱱᱟ, ᱢᱮᱱᱫᱚ ᱯᱷᱟᱛᱮ ᱢᱩᱨᱢᱩ, ᱚᱱᱟ ᱚᱠᱛᱮ ᱨᱮᱱ ᱯᱟᱨᱜᱟᱱᱟᱭ ᱛᱟᱦᱮᱸ ᱠᱟᱱ, ᱟᱨ ᱩᱱᱤ ᱨᱮᱱ ᱵᱚᱝᱥᱚᱡᱽ ᱡᱚᱭᱥᱟᱜᱚᱨ ᱢᱩᱨᱢᱩ ᱥᱟᱶ ᱛᱮᱦᱮᱧ ᱠᱩᱠᱞᱤ ᱨᱚᱯᱚᱲ ᱞᱟᱹᱜᱤᱫ ᱛᱮᱦᱮᱧ ᱱᱚᱜᱼᱚᱭ ᱫᱩᱲᱩᱵ ᱢᱮᱱᱟᱜᱼᱟ᱾ ᱮᱸᱰᱮᱠᱷᱟᱱ ᱱᱤᱛ ᱦᱟᱹᱵᱤᱡ ᱛᱮ ᱡᱟᱦᱟᱸᱭ ᱠᱚ ᱦᱮᱲᱮᱢ ᱟᱲᱟᱝ ᱯᱷᱮᱥᱵᱩᱠ ᱯᱮᱡᱽ ᱵᱟᱵᱚᱱ ᱯᱷᱚᱞᱳ ᱟᱠᱟᱫ ᱟᱨ ᱵᱟᱵᱚᱱ ᱞᱟᱭᱤᱠ ᱠᱟᱜ ᱠᱷᱟᱱ, ᱯᱷᱚᱞᱳ ᱟᱨ ᱞᱟᱭᱤᱠ ᱛᱟᱵᱚᱱ ᱯᱮ᱾ ᱟᱯᱞᱳᱰ ᱥᱟᱶ ᱥᱚᱸᱜᱮ ᱛᱮ ᱟᱯᱮ ᱴᱷᱮᱱ ᱥᱮᱴᱮᱨᱚᱜ ᱞᱟᱹᱜᱤᱫ ᱛᱮ, ᱟᱨ ᱟᱫᱚᱜ ᱠᱟᱱᱟ ᱥᱮ ᱵᱟᱝ ᱵᱟᱰᱟᱭᱟᱜ ᱡᱟᱦᱟᱸ ᱠᱚᱫᱚ ᱛᱟᱦᱮᱸ ᱠᱟᱱᱟ ᱟᱨ ᱱᱤᱛᱚᱜ ᱚᱱᱠᱟᱱᱟᱜ ᱵᱟᱝᱵᱚᱱ ᱧᱮᱞ ᱧᱟᱢ ᱮᱫᱟ ᱥᱮ ᱟᱫᱚᱜ ᱞᱮᱠᱟ ᱟᱫᱚᱜ ᱠᱟᱱᱟ, ᱚᱱᱟ ᱠᱚ ᱥᱟᱵ ᱨᱟᱠᱟᱵᱚᱜ ᱠᱟᱱ ᱨᱮ, ᱚᱱᱟ ᱠᱚ ᱵᱟᱰᱟᱭ ᱞᱟᱹᱜᱤᱫ ᱛᱮ ᱯᱷᱚᱞᱳ ᱟᱨ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱞᱟᱛᱮ ᱫᱤᱥ ᱦᱩᱫᱤᱥ ᱞᱟᱹᱭ ᱛᱟᱵᱚᱱ ᱯᱮ᱾ ᱡᱚᱦᱟᱨ ᱜᱮ᱾ ᱡᱚᱦᱟᱨ ᱜᱮ᱾ ᱱᱚᱜᱼᱚᱭ ᱟᱯᱮ ᱵᱚᱝᱥᱚᱡᱽ, ᱡᱟᱦᱟᱸᱭ ᱵᱚᱝᱥᱚᱡᱽ ᱠᱟᱱ ᱯᱮ, ᱢᱮᱱᱫᱚ ᱯᱷᱟᱛᱮ ᱢᱩᱨᱢᱩ ᱨᱮᱱ, ᱯᱷᱟᱛᱮ ᱢᱩᱨᱢᱩ ᱪᱮᱫ ᱪᱮᱫ ᱠᱟᱹᱢᱤ ᱠᱚᱭ ᱠᱟᱹᱢᱤ ᱠᱟᱱ ᱛᱟᱦᱮᱸ ᱠᱟᱱᱟ? ᱯᱷᱟᱛᱮ ᱢᱩᱨᱢᱩ ᱫᱚ ᱩᱱ ᱚᱠᱛᱮ ᱨᱮ ᱩᱱᱤ ᱫᱚ ᱯᱟᱨᱜᱟᱱᱟ ᱠᱚ ᱵᱟᱦᱟᱞ ᱞᱮᱫᱮᱭᱟ ᱚᱠᱚᱭ ᱵᱨᱤᱴᱤᱥ ᱥᱟᱥᱚᱱ ᱦᱚᱛᱮ ᱛᱮ᱾ ᱛᱚ ᱩᱱᱤ ᱫᱚ ᱱᱚᱣᱟ ᱤᱭᱟᱹ ᱨᱮ, ᱦᱩᱞ ᱛᱟᱭᱚᱢ ᱠᱷᱚᱱ ᱜᱮ ᱢᱟᱱᱮ ᱵᱤᱪᱟᱹᱨ ᱵᱮᱵᱚᱥᱛᱷᱟ ᱥᱮ ᱚᱱᱠᱟᱱ ᱚᱱᱟ ᱠᱷᱟᱡᱽᱱᱟ ᱵᱮᱵᱚᱥᱛᱷᱟ, ᱚᱱᱟ ᱠᱚ ᱵᱤᱥᱚᱭ ᱨᱮ ᱩᱱᱤ ᱫᱚ ᱩᱱᱤᱭᱟᱜ ᱤᱭᱟᱹ ᱮᱠᱛᱤᱭᱟᱨᱤ ᱛᱟᱦᱮᱸ ᱠᱟᱱ ᱛᱟᱭᱟ᱾ ᱟᱨ ᱩᱱᱤ ᱫᱚ ᱚᱱᱟ ᱠᱚ ᱠᱟᱹᱢᱤ ᱜᱮᱭ ᱪᱟᱞᱟᱣ ᱤᱫᱤᱭᱮᱫ ᱠᱟᱱ ᱛᱟᱦᱮᱱᱟ᱾ ᱚᱱᱟ ᱠᱟᱹᱢᱤ ᱥᱟᱶ ᱥᱚᱸᱜᱮ ᱛᱮ, ᱵᱤᱥᱮᱥ ᱠᱟᱭᱛᱮ ᱱᱤᱭᱟᱹ ᱛᱤᱱᱟᱹᱜ ᱡᱟᱭᱜᱟ ᱨᱮᱱ, ᱛᱤᱱᱟᱹᱜ ᱴᱚᱴᱷᱟ ᱨᱮᱱ ᱯᱟᱨᱜᱟᱱᱟᱭ ᱛᱟᱦᱮᱸ ᱠᱟᱱ, ᱚᱱᱟ ᱠᱚᱨᱮᱱ ᱦᱚᱲ ᱚᱠᱟ ᱞᱮᱠᱟᱭ ᱫᱚᱦᱚᱭᱮᱫ ᱠᱚ ᱛᱟᱦᱮᱸ ᱠᱟᱱᱟ? ᱩᱱᱤ ᱫᱚ ᱚᱱᱟ ᱠᱚ ᱴᱚᱴᱷᱟ ᱨᱮᱱ ᱦᱚᱲ ᱠᱚ ᱢᱟᱱᱮ ᱟᱡ ᱨᱮᱱ ᱜᱤᱫᱽᱨᱟᱹ ᱞᱮᱠᱟ ᱥᱮ ᱟᱡ ᱨᱮᱱ ᱯᱨᱚᱡᱟ ᱞᱮᱠᱟᱭ ᱧᱮᱞᱮᱫ ᱠᱚ ᱛᱟᱦᱮᱱᱟ ᱟᱨ ᱢᱟᱱᱮ ᱟᱹᱰᱤ ᱟᱸᱴᱮ ᱫᱩᱞᱟᱹᱲᱮᱫ ᱠᱚ ᱛᱟᱦᱮᱱᱟ ᱥᱮ ᱜᱚᱨᱚᱡᱮᱫ ᱠᱚ ᱛᱟᱦᱮᱱᱟ ᱱᱚᱣᱟ ᱴᱚᱴᱷᱟ ᱨᱮᱱ ᱦᱚᱲ ᱠᱚ᱾ ᱱᱚᱜᱼᱚᱭ ᱡᱮ ᱵᱟᱰᱟᱭᱚᱜ ᱠᱟᱱ, ᱢᱤᱫᱴᱮᱡ ᱦᱩᱞ ᱥᱚᱸᱜᱮ ᱡᱚᱯᱲᱟᱣ ᱛᱟᱦᱮᱸ ᱠᱟᱱᱟ ᱥᱮ ᱟᱹᱭᱩᱨᱤᱡ ᱞᱮᱠᱟᱛᱮ ᱛᱟᱦᱮᱸ ᱠᱟᱱᱟ, ᱱᱚᱣᱟ ᱫᱚ ᱚᱠᱟ ᱞᱮᱠᱟᱨᱮ ᱱᱚᱣᱟ ᱨᱮᱭᱟᱜ ᱥᱤᱨᱡᱟᱹᱣ ᱫᱚ ᱦᱩᱭᱱᱟ? ᱥᱤᱨᱡᱟᱹᱣ ᱫᱚ ᱦᱩᱭᱱᱟ, ᱢᱟᱱᱮ ᱛᱤᱨᱮ ᱚᱱᱟ ᱦᱟᱸᱜ ᱵᱷᱩᱢᱤ ᱟᱭᱤᱱ ᱛᱟᱦᱮᱸ ᱠᱟᱱᱟ, ᱛᱤᱨᱮ ᱚᱱᱟ ᱦᱟᱥᱟ ᱨᱮᱭᱟᱜ ᱟᱹᱱ ᱛᱟᱦᱮᱸ ᱠᱟᱱᱟ, ᱛᱚ ᱚᱱᱟᱨᱮ ᱩᱱᱠᱩ ᱤᱝᱨᱮᱡᱽ ᱠᱚ ᱛᱷᱚᱲᱟ ᱠᱚ ᱵᱚᱫᱚᱞᱮᱫ ᱠᱟᱱ ᱛᱟᱦᱮᱱᱟ᱾ ᱛᱚ ᱚᱱᱟ ᱨᱮᱭᱟᱜ ᱯᱨᱚᱛᱤᱵᱟᱫ ᱠᱟᱛᱮ ᱜᱮ ᱱᱚᱣᱟ ᱫᱚ ᱮᱦᱚᱵ ᱞᱮᱫᱟ᱾ ᱟᱨ ᱢᱤᱫ ᱫᱚ ᱪᱮᱫ ᱞᱮᱠᱟ, ᱚᱱᱟ ᱠᱚ ᱦᱚᱲ ᱠᱚ ᱠᱟᱹᱢᱤ ᱦᱚᱪᱚ ᱠᱚ ᱛᱟᱦᱮᱱᱟ, ᱯᱩᱠᱷᱨᱤ ᱠᱚ ᱞᱟ ᱦᱚᱪᱚᱭᱮᱫ ᱠᱚ ᱛᱟᱦᱮᱱᱟ, ᱩᱥᱠᱮ ᱵᱟᱫ ᱱᱚᱣᱟ ᱠᱩᱞᱦᱤ ᱠᱚ ᱵᱮᱱᱟᱣ ᱦᱚᱪᱚᱭᱮᱫ ᱠᱚ ᱛᱟᱦᱮᱱᱟ᱾ ᱛᱚ ᱚᱱᱟᱨᱮ ᱢᱟᱱᱮ ᱢᱚᱡᱽᱫᱩᱨᱤ ᱵᱟᱠᱚ ᱮᱢᱟ ᱠᱚ ᱛᱟᱦᱮᱱᱟ, ᱚᱱᱟᱨᱮ ᱯᱚᱭᱥᱟ ᱵᱟᱠᱚ ᱮᱢᱟ ᱠᱚ ᱛᱟᱦᱮᱱᱟ᱾ ᱛᱚ ᱚᱸᱰᱮ ᱠᱷᱚᱡ ᱜᱮ ᱮᱦᱚᱵ ᱮᱱᱟ ᱯᱟᱹᱦᱤᱞ ᱫᱚ᱾ ᱚᱱᱟ ᱛᱟᱭᱱᱚᱢ ᱛᱤᱱᱨᱮ ᱚᱱᱟ ᱵᱤᱫᱽᱨᱳᱦᱚ ᱮᱦᱚᱵ ᱮᱱᱟ, ᱚᱱᱟ ᱛᱟᱭᱱᱚᱢ ᱴᱷᱤᱠ ᱪᱮᱫ ᱞᱮᱠᱟᱱᱟᱜ ᱜᱷᱚᱴᱚᱱᱟ ᱠᱚ ᱜᱷᱚᱴᱟᱣ ᱤᱫᱤᱭᱮᱱᱟ? ᱜᱷᱚᱴᱚᱱᱟ ᱫᱚ ᱱᱚᱝᱠᱟ, ᱵᱚᱞᱮ ᱚᱠᱚᱭ ᱠᱚ ᱩᱱᱠᱩ ᱥᱟᱦᱮᱵᱽ ᱠᱚ ᱛᱟᱦᱮᱸ ᱠᱟᱱᱟ ᱥᱮ ᱴᱷᱤᱠᱟᱹᱫᱟᱨ ᱠᱚ ᱛᱟᱦᱮᱸ ᱠᱟᱱᱟ, ᱛᱚ ᱩᱱᱤ ᱫᱚ ᱩᱱᱠᱩ ᱰᱟᱭᱨᱮᱠᱴ ᱮ ᱫᱟᱞᱮᱫ ᱠᱚ ᱛᱟᱦᱮᱱᱟ᱾ ᱢᱟᱱᱮ ᱥᱤᱫᱷᱟᱹᱭ ᱫᱟᱞᱮᱫ ᱠᱚ ᱛᱟᱦᱮᱱᱟ ᱡᱮ ᱟᱯᱮ ᱱᱩᱠᱩ ᱪᱮᱫᱟᱜ ᱱᱚᱣᱟ ᱤᱭᱟᱹ ᱵᱟᱯᱮ ᱮᱢᱟ ᱠᱚ ᱠᱟᱱᱟ, ᱠᱩᱲᱟᱹᱭ ᱵᱟᱯᱮ ᱮᱢᱟ ᱠᱚ ᱠᱟᱱᱟ, ᱚᱠᱚᱭ ᱚᱠᱟᱴᱟᱜ ᱠᱚ ᱠᱟᱹᱢᱤ ᱠᱟᱱᱟ ᱚᱱᱟ ᱪᱮᱫᱟᱜ ᱵᱟᱯᱮ ᱮᱢᱟ ᱠᱚ ᱠᱟᱱᱟ? ᱛᱚ ᱚᱱᱮ ᱚᱱᱟ ᱠᱚ ᱵᱤᱥᱚᱭ ᱛᱮᱜᱮ ᱯᱟᱹᱦᱤᱞ ᱫᱚ ᱮᱦᱚᱵ ᱞᱮᱱᱟ᱾ ᱟᱫᱚ ᱚᱱᱟ ᱮᱦᱚᱵ ᱮᱱᱟ ᱥᱮ ᱤᱫᱨᱤ ᱥᱮᱸᱜᱮᱞ ᱡᱩᱞᱩᱜ ᱮᱦᱚᱵ ᱮᱱᱟ, ᱛᱚ ᱱᱩᱠᱩ ᱤᱝᱨᱮᱡᱽ ᱠᱚ ᱥᱟᱶ ᱥᱮ ᱚᱱᱟ ᱚᱠᱛᱮ ᱨᱮ ᱡᱟᱦᱟᱸᱭ ᱥᱟᱥᱚᱱᱤᱭᱟᱹ ᱠᱚ ᱛᱟᱦᱮᱸ ᱠᱟᱱᱟ, ᱩᱱᱠᱩ ᱠᱚ ᱱᱩᱭ ᱥᱚᱸᱜᱮ ᱚᱱᱟ ᱥᱟᱹᱜᱟᱹᱭ ᱥᱮ ᱩᱱᱠᱩ ᱪᱮᱫ ᱜᱷᱚᱴᱚᱱᱟ ᱛᱟᱭᱱᱚᱢ ᱛᱮ ᱦᱩᱭ ᱤᱫᱤᱭᱮᱱᱟ? ᱜᱷᱚᱴᱱᱟ ᱫᱚ ᱵᱚᱞᱮ ᱚᱱᱠᱟ ᱜᱮ ᱦᱩᱭ ᱤᱫᱤᱭᱮᱱᱟ᱾ ᱯᱨᱚᱛᱷᱚᱢ ᱢᱟ ᱮᱱᱛᱮᱫ ᱩᱱᱠᱩ ᱨᱮᱱ ᱦᱚᱲ ᱜᱮ ᱛᱟᱦᱮᱸ ᱠᱟᱱᱟ, ᱩᱱᱠᱩ ᱠᱚ ᱚᱠᱟᱴᱟᱜ ᱚᱱᱟ ᱵᱨᱤᱴᱤᱥ ᱯᱨᱚᱥᱟᱥᱚᱱ ᱚᱠᱟᱴᱟᱜ ᱛᱟᱦᱮᱸ ᱠᱟᱱᱟ, ᱛᱚ ᱚᱱᱟ ᱟᱱᱰᱟᱨ ᱨᱮᱜᱮ ᱠᱚ ᱵᱟᱦᱟᱞ ᱞᱮᱫᱮᱭᱟ, ᱢᱤᱫᱴᱮᱱ ᱯᱟᱨᱜᱟᱱᱟ ᱦᱤᱥᱟᱹᱵ ᱛᱮᱠᱚ ᱵᱟᱦᱟᱞ ᱞᱮᱫᱮᱭᱟ᱾ ᱛᱟᱨᱯᱚᱨᱮ ᱛᱤᱨᱮ ᱩᱱᱠᱩ ᱦᱚᱲ ᱠᱚ ᱥᱚᱸᱜᱮ ᱠᱚ ᱤᱭᱟᱹᱭᱮᱫᱟ, ᱚᱱᱱᱟᱭ ᱫᱟᱠᱚ, ᱛᱚ ᱚᱱᱟ ᱵᱤᱨᱩᱫᱽ ᱨᱮᱜᱮ ᱩᱱᱤ ᱫᱚ ᱚᱱᱟ ᱫᱚ ᱮᱦᱚᱵ ᱞᱮᱫᱟ, ᱚᱱᱟ ᱤᱭᱟᱹ ᱫᱚ, ᱵᱤᱫᱽᱨᱳᱦᱚ ᱫᱚ ᱮᱦᱚᱵ ᱞᱮᱫᱟ, ᱵᱤᱫᱽᱨᱳᱦᱚ ᱫᱚ᱾ ᱱᱚᱣᱟ ᱯᱟᱹᱠᱩᱲ ᱴᱚᱴᱷᱟ ᱨᱮ ᱟᱸᱡᱚᱢᱚᱜ ᱠᱟᱱᱟ ᱡᱮ ᱩᱱᱤ ᱫᱚ ᱢᱤᱫᱴᱮᱡ ᱟᱹᱰᱤ ᱢᱟᱨᱟᱝ ᱟᱹᱭᱩᱨᱤᱡ ᱞᱮᱠᱟᱭ ᱛᱟᱦᱮᱸ ᱠᱟᱱᱟ ᱱᱚᱣᱟ ᱦᱩᱞ ᱨᱮ, ᱡᱟᱦᱟᱸ ᱫᱚ ᱯᱟᱹᱠᱩᱲ ᱦᱩᱞ ᱵᱚᱱ ᱢᱮᱛᱟᱣᱟᱜ ᱠᱟᱱ᱾ ᱛᱤᱱᱨᱮ ᱱᱚᱣᱟ ᱦᱩᱞ ᱮᱦᱚᱵ ᱮᱱᱟ, ᱟᱱᱫᱟᱡᱽ ᱛᱤᱱᱟᱹᱜ ᱜᱟᱱ ᱡᱟᱭᱜᱟ ᱠᱚᱛᱮ ᱱᱚᱣᱟ ᱨᱮᱭᱟᱜ ᱤᱫᱨᱤ ᱥᱮᱸᱜᱮᱞ ᱥᱮᱴᱮᱨ ᱞᱮᱱᱟ, ᱥᱮ ᱛᱤᱱᱟᱹᱜ ᱡᱟᱭᱜᱟᱛᱮ ᱤᱫᱨᱤ ᱥᱮᱸᱜᱮᱞ ᱡᱩᱞ ᱞᱮᱱᱟ? ᱱᱚᱣᱟ ᱫᱚ ᱮᱠᱪᱩᱭᱮᱞᱤ ᱤᱱᱟᱹᱜ ᱠᱷᱟᱹᱴᱤ ᱫᱚ ᱵᱟᱝ ᱵᱟᱰᱟᱭᱚᱜ ᱠᱟᱱᱟ᱾ ᱮᱱᱨᱮᱦᱚᱸ ᱩᱱᱠᱩ ᱟᱹᱛᱩ ᱦᱚᱲ ᱥᱮ ᱚᱱᱠᱟᱱ ᱢᱤᱫ ᱵᱟᱨ ᱜᱟᱹᱠᱷᱩᱲᱤᱭᱟᱹ ᱠᱚ ᱥᱮ ᱟᱫᱚᱢ ᱠᱚ ᱚᱱᱠᱟ ᱠᱷᱚᱸᱫᱽᱨᱚᱝᱤᱭᱟᱹ ᱠᱚ, ᱩᱱᱠᱩ ᱠᱚᱴᱷᱮᱱ ᱠᱷᱚᱱ ᱵᱟᱰᱟᱭᱚᱜ ᱠᱟᱱᱟ ᱵᱟᱝᱢᱟ ᱱᱚᱣᱟ ᱯᱟᱹᱠᱩᱲ ᱡᱮᱞᱟ ᱜᱚᱴᱟ ᱜᱮ, ᱯᱨᱟᱭ ᱜᱚᱴᱟ ᱜᱮ, ᱡᱮᱞᱮᱠᱟ ᱢᱚᱦᱮᱥᱯᱩᱨ ᱦᱟᱹᱵᱤᱡ ᱦᱚᱸ, ᱟᱢᱲᱟᱯᱟᱲᱟ ᱦᱟᱹᱵᱤᱡ ᱦᱚᱸ, ᱦᱟᱸᱰᱮ ᱥᱟᱦᱮᱵᱽᱜᱚᱸᱡᱽ ᱨᱮᱭᱟᱜ ᱚᱱᱟ ᱫᱩᱨᱜᱟᱯᱩᱨ ᱱᱟᱠᱷᱟ, ᱯᱟᱛᱱᱟ ᱵᱞᱚᱠ ᱤᱭᱟᱹ ᱱᱟᱠᱷᱟ, ᱚᱱᱟ ᱠᱚᱨᱮ ᱦᱚᱸ ᱵᱚᱞᱮ ᱱᱚᱣᱟ ᱨᱮᱭᱟᱜ ᱤᱭᱟᱹ ᱫᱚ ᱥᱮᱸᱜᱮᱞ ᱫᱚ ᱯᱟᱥᱱᱟᱣ ᱞᱮᱱᱟ᱾ ᱛᱤᱱᱨᱮ ᱩᱱᱤ ᱠᱚ ᱥᱟᱵ ᱠᱮᱫᱮᱭᱟ ᱥᱮ ᱩᱱᱠᱩ ᱥᱚᱸᱜᱮ ᱰᱷᱮᱨ ᱱᱚᱝᱠᱟ ᱰᱷᱮᱨ ᱤᱫᱤᱜ ᱠᱟᱱᱟ, ᱚᱱᱟ ᱚᱠᱛᱮ ᱨᱮ ᱪᱮᱫ ᱞᱮᱠᱟᱱ ᱜᱷᱚᱴᱚᱱᱟ ᱜᱷᱚᱴᱟᱣ ᱠᱟᱱᱟ? ᱟᱨ ᱜᱷᱚᱴᱚᱱᱟ ᱫᱚ ᱚᱱᱟ ᱜᱚᱡ ᱜᱚᱯᱚᱡ ᱦᱚᱸ ᱟᱸᱡᱚᱢ ᱠᱟᱱᱟ, ᱟᱫᱚᱢ ᱦᱚᱲ ᱠᱚ ᱞᱟᱹᱭᱫᱟ ᱜᱚᱡ ᱜᱚᱯᱚᱡ ᱦᱚᱸ ᱞᱟᱹᱭ ᱤᱭᱟᱹ ᱦᱩᱭ ᱠᱟᱱᱟ᱾ ᱟᱨ ᱚᱱᱠᱟ ᱟᱭᱢᱟ ᱡᱟᱭᱜᱟ ᱨᱮᱜᱮ ᱜᱚᱡ ᱜᱚᱯᱚᱡ ᱦᱩᱭ ᱠᱟᱱᱟ, ᱦᱚᱲ ᱠᱚ ᱞᱟᱹᱭᱫᱟ᱾ ᱟᱨ ᱚᱠᱟ ᱠᱚᱨᱮ ᱪᱚ ᱨᱮᱠᱚᱨᱰ ᱢᱮᱱᱟᱜᱼᱟ, ᱟᱫᱚ ᱚᱱᱟᱜᱮ ᱟᱫᱚᱢ ᱢᱟᱱᱮ ᱠᱷᱚᱸᱫᱽᱨᱚᱝᱤᱭᱟᱹ ᱫᱚ ᱚᱱᱟ ᱠᱚ ᱥᱮᱸᱫᱽᱨᱟ ᱩᱰᱩᱠ ᱫᱟ, ᱚᱱᱟ ᱠᱚ ᱥᱮᱸᱫᱽᱨᱟ ᱩᱰᱩᱠ ᱫᱟ᱾ ᱟᱨ ᱚᱱᱟᱜᱮ ᱢᱟᱱᱮ ᱱᱤᱛᱚᱜ ᱦᱟᱸᱜ ᱠᱚ ᱤᱭᱟᱹᱭ ᱫᱟᱠᱚ, ᱢᱟᱱᱮ ᱩᱱᱠᱩ ᱤᱛᱤᱦᱟᱥ ᱠᱚ ᱚᱞᱚᱜ ᱠᱚ, ᱚᱞ ᱟᱠᱚ ᱦᱟᱸᱜ ᱵᱚᱞᱮ᱾ ᱛᱤᱱᱨᱮ ᱤᱝᱨᱮᱡᱽ ᱥᱮ ᱚᱱᱟ ᱚᱠᱛᱚ ᱨᱮᱱ ᱥᱟᱥᱚᱱᱤᱭᱟᱹ ᱠᱚ ᱥᱟᱵ ᱠᱮᱫᱮᱭᱟ ᱱᱩᱭ ᱯᱷᱟᱛᱮ ᱢᱩᱨᱢᱩ, ᱚᱠᱟ ᱡᱮᱞ ᱠᱚ ᱤᱫᱤ ᱠᱮᱫᱮᱭᱟ ᱥᱮ ᱤᱱᱟᱹ ᱠᱟᱛᱮᱫ ᱚᱱᱟ ᱡᱮᱞ ᱨᱮ ᱩᱱᱤᱭᱟᱜ ᱛᱟᱦᱮᱱ ᱵᱮᱵᱚᱥᱛᱷᱟ ᱥᱮ ᱩᱱᱤ ᱠᱚ ᱡᱟᱦᱟᱸᱭ ᱢᱮᱱᱮᱫ ᱠᱟᱱ ᱛᱟᱦᱮᱸᱫ, ᱚᱱᱟ ᱠᱚ ᱯᱩᱨᱟᱹᱜ ᱠᱟᱱ ᱛᱟᱦᱮᱸ ᱠᱟᱱᱟ ᱥᱮ ᱵᱟᱝ? ᱚᱱᱟ ᱛᱟᱭᱚᱢ ᱫᱚ ᱟᱭᱢᱟ ᱦᱚᱲ ᱟᱭᱢᱟ ᱞᱮᱠᱟ ᱠᱚ ᱞᱟᱹᱭᱫᱟ᱾ ᱟᱫᱚᱢ ᱦᱚᱲ ᱫᱚᱠᱚ ᱞᱟᱹᱭᱫᱟ ᱤᱫᱤ ᱠᱮᱫᱮᱭᱟᱠᱚ ᱟᱨ ᱠᱚ ᱜᱚᱡ ᱠᱮᱫᱮᱭᱟ᱾ ᱛᱤᱨᱮᱠᱚ ᱮᱱᱛᱮ ᱠᱚ ᱜᱨᱮᱯᱛᱟᱨ ᱠᱮᱫᱮᱭᱟ, ᱤᱱᱟᱹ ᱛᱟᱭᱚᱢ ᱠᱚ ᱤᱫᱤ ᱠᱟᱛᱮ ᱜᱚᱡ ᱠᱮᱫᱮᱭᱟᱠᱚ᱾ ᱟᱫᱚᱢ ᱦᱚᱲ ᱫᱚᱠᱚ ᱢᱮᱱᱫᱟ ᱜᱨᱮᱯᱛᱟᱨ ᱠᱮᱫᱮᱭᱟᱠᱚ, ᱟᱫᱚᱢ ᱦᱚᱲ ᱫᱚᱠᱚ ᱞᱟᱹᱭᱫᱟ ᱡᱮᱞ ᱠᱮᱫᱮᱭᱟᱠᱚ᱾ ᱟᱨᱦᱚᱸ ᱱᱚᱝᱠᱟ ᱦᱚᱸ ᱵᱟᱰᱟᱭᱚᱜ ᱠᱟᱱᱟ ᱡᱮ ᱩᱱᱤ ᱛᱤᱨᱮ ᱦᱟᱸᱜ ᱩᱱᱤ ᱦᱟᱸᱜ ᱠᱚ ᱡᱮᱞ ᱠᱮᱫᱮᱭᱟ ᱥᱮ ᱡᱮᱞ ᱨᱮᱠᱚ ᱫᱚᱦᱚ ᱠᱮᱫᱮᱭᱟ, ᱛᱟᱭᱚᱢ ᱛᱮ ᱚᱱᱮ ᱛᱚ 1896-97, ᱤᱱᱟᱹ ᱠᱷᱟᱱ ᱜᱮ ᱯᱨᱚᱛᱷᱚᱢ ᱵᱤᱥᱥᱚ ᱡᱩᱫᱽᱫᱷᱚ ᱮᱦᱚᱵ ᱮᱱᱟ᱾ ᱛᱚ ᱚᱱᱟ ᱨᱮᱦᱚᱸ ᱵᱚᱞᱮ ᱤᱱᱟᱹ ᱛᱟᱭᱚᱢ ᱦᱟᱸᱜ ᱚᱱᱮ ᱛᱤᱱᱟᱹᱜ ᱦᱟᱸᱜ ᱩᱱᱠᱩ ᱯᱟᱞᱣᱟᱱ ᱦᱚᱲ ᱠᱚ ᱛᱟᱦᱮᱸ ᱠᱟᱱᱟ ᱥᱮ ᱫᱟᱫᱟᱜᱤᱨᱤ ᱦᱚᱲ ᱠᱚ ᱛᱟᱦᱮᱸ ᱠᱟᱱᱟ, ᱛᱚ ᱩᱱᱠᱩ ᱠᱚ ᱤᱫᱤᱭᱮᱫ ᱠᱚ ᱛᱟᱦᱮᱱᱟ᱾ ᱛᱚ ᱚᱸᱰᱮ ᱦᱚᱸᱠᱚ ᱤᱫᱤ ᱞᱮᱫᱮᱭᱟ ᱵᱚᱞᱮ ᱩᱱᱤ, ᱟᱨ ᱩᱱᱤ ᱥᱟᱶ ᱛᱮᱦᱚᱸ ᱩᱱᱤ ᱨᱮᱱ ᱦᱚᱯᱚᱱ ᱚᱠᱚᱭᱴᱟᱜ ᱛᱟᱦᱮᱸ ᱠᱟᱱᱟ ᱫᱩᱨᱜᱟ ᱢᱩᱨᱢᱩ, ᱩᱱᱤ ᱦᱚᱸᱠᱚ ᱤᱫᱤ ᱞᱮᱫᱮᱭᱟ᱾ ᱟᱫᱚ ᱚᱱᱟ ᱦᱚᱸ ᱵᱚᱞᱮ ᱤᱱᱟᱹᱜ ᱠᱷᱟᱹᱴᱤ ᱫᱚ ᱵᱟᱝ ᱢᱮᱱᱚᱜ ᱠᱟᱱᱟ, ᱢᱮᱱᱠᱷᱟᱱ ᱱᱚᱣᱟ ᱦᱚᱸ ᱠᱷᱚᱸᱫᱽᱨᱚᱝ ᱨᱮᱭᱟᱜ ᱞᱮᱠ ᱠᱟᱱᱟ ᱱᱚᱣᱟ ᱤᱭᱟᱹ ᱦᱚᱸ᱾ ᱟᱪᱪᱷᱟ, ᱱᱚᱣᱟ ᱦᱚᱸ ᱵᱟᱰᱟᱭ ᱧᱟᱢᱚᱜ ᱠᱟᱱᱟ ᱡᱮ ᱛᱤᱱ ᱨᱮᱠᱚ ᱡᱮᱞ ᱞᱮᱫᱮᱭᱟ, ᱩᱱ ᱡᱚᱠᱷᱚᱡ ᱮ ᱢᱮᱱ ᱠᱮᱫᱟ ᱡᱮ ᱢᱤᱫ ᱫᱤᱱᱮ ᱞᱟᱹᱭ ᱠᱮᱫᱟ ᱡᱮ ᱤᱧ ᱫᱚᱧ ᱰᱟᱹᱵᱽᱨᱟᱹᱜᱼᱟ, ᱟᱨ ᱰᱟᱹᱵᱽᱨᱟᱹᱜ ᱟᱥ ᱮ ᱫᱚᱦᱚ ᱠᱮᱫ ᱛᱮ ᱚᱱᱟ ᱢᱤᱫᱴᱮᱡ ᱜᱟᱹᱰᱭᱟᱹ ᱠᱚ ᱤᱫᱤ ᱠᱮᱫᱮᱭᱟ, ᱟᱨ ᱚᱸᱰᱮ ᱵᱟᱨ ᱯᱮ ᱫᱤᱱᱮ ᱛᱟᱦᱮᱸ ᱠᱟᱱᱟ᱾ ᱱᱚᱣᱟ ᱛᱤᱱᱟᱹᱜ ᱜᱟᱱ ᱥᱟᱹᱨᱤᱭᱟ ᱥᱮ ᱚᱱᱟ ᱠᱟᱹᱦᱱᱤ ᱪᱮᱫ ᱞᱮᱠᱟ ᱠᱟᱱᱟ? ᱚᱱᱟ ᱠᱟᱹᱦᱱᱤ ᱫᱚ ᱮᱠᱪᱩᱭᱮᱞᱤ ᱛᱤᱱᱟᱹᱜ ᱜᱟᱱ ᱥᱟᱹᱨᱤᱭᱟ ᱥᱮ ᱮᱲᱮᱭᱟ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱮᱱᱨᱮᱦᱚᱸ ᱱᱚᱣᱟ ᱫᱚ ᱱᱚᱝᱠᱟ ᱠᱟᱱᱟ ᱵᱚᱞᱮ, ᱤᱧᱟᱹᱜ ᱵᱟᱲᱟᱭ ᱞᱮᱠᱟᱨᱮ ᱥᱮ ᱤᱧᱟᱹᱜ ᱚᱱᱩᱢᱟᱱ ᱨᱤᱧ ᱤᱭᱟᱹᱭᱮᱫᱟ ᱡᱮ ᱩᱱᱤ ᱫᱚ ᱦᱟᱸᱜ ᱛᱤᱨᱮ ᱠᱚ ᱥᱟᱵᱮ ᱠᱟᱱ ᱛᱟᱦᱮᱱᱟ, ᱢᱟᱱᱮ ᱠᱚ ᱥᱮᱸᱫᱽᱨᱟ ᱵᱟᱲᱟᱭᱮᱫᱮ ᱠᱟᱱ ᱛᱟᱦᱮᱱᱟ, ᱛᱚ ᱩᱱᱤ ᱫᱚ ᱚᱱᱟ ᱜᱟᱹᱰᱭᱟᱹ ᱥᱮ ᱚᱱᱟ ᱯᱩᱠᱷᱨᱤ ᱨᱮ ᱩᱠᱩ ᱠᱟᱱ ᱛᱟᱦᱮᱱᱟ, ᱩᱠᱩ ᱠᱟᱱ ᱛᱟᱦᱮᱱᱟ᱾ ᱟᱨ ᱚᱱᱟ ᱯᱚᱨᱟᱭᱱᱤ ᱥᱟᱠᱟᱢ ᱚᱱᱟ ᱨᱮ ᱤᱭᱟᱹ ᱠᱟᱛᱮ ᱩᱱᱤ ᱫᱚ ᱥᱟᱦᱮᱫ ᱮᱫ ᱠᱟᱱ ᱛᱟᱦᱮᱱᱟ᱾ ᱛᱚ ᱚᱱᱠᱟ ᱠᱟᱱᱟ᱾ ᱟᱨ ᱵᱩᱡᱷᱟᱹᱣ ᱠᱟᱢ, ᱚᱸᱰᱮ ᱜᱮ ᱩᱱᱤ ᱫᱚ 3-4 ᱫᱤᱱ ᱜᱟᱱᱮ ᱛᱟᱦᱮᱸ ᱠᱟᱱᱟ ᱚᱱᱟ ᱤᱭᱟᱹ ᱨᱮᱜᱮ, ᱜᱟᱹᱰᱭᱟᱹ ᱤᱭᱟᱹ ᱨᱮᱜᱮ᱾ ᱟᱪᱪᱷᱟ, ᱟᱢ ᱡᱟᱦᱟᱸᱢ ᱞᱟᱹᱭᱫᱟ ᱡᱮ ᱚᱱᱟ ᱫᱚ ᱥᱟᱵᱮ ᱞᱟᱦᱟᱨᱮ, ᱢᱮᱱᱠᱷᱟᱱ ᱱᱚᱣᱟ ᱦᱚᱸ ᱵᱟᱰᱟᱭ ᱧᱟᱢᱚᱜ ᱠᱟᱱᱟ ᱡᱮ ᱛᱤᱱ ᱨᱮᱠᱚ ᱥᱟᱵ ᱠᱮᱫᱮᱭᱟ ᱟᱨ ᱚᱸᱰᱮ ᱜᱮ ᱟᱡ ᱮ ᱞᱟᱹᱭ ᱠᱮᱫᱟ ᱡᱮ ᱤᱧ ᱫᱚᱧ ᱰᱟᱹᱵᱽᱨᱟᱹᱜᱼᱟ, ᱟᱨ ᱚᱱᱟ ᱞᱟᱹᱜᱤᱫ ᱛᱮ ᱚᱸᱰᱮ ᱠᱟᱛᱷᱟᱭ ᱠᱚ ᱟᱹᱜᱩ ᱞᱮᱫᱮᱭᱟ᱾ ᱟᱫᱚ ᱚᱠᱟᱴᱟᱜ ᱡᱚᱛᱷᱟᱛᱟᱜ ᱠᱟᱱᱟ? ᱮᱠᱪᱩᱭᱮᱞᱤ ᱚᱱᱟ ᱨᱮᱠᱚᱨᱰ ᱠᱚ ᱵᱟᱝ ᱧᱮᱞ ᱠᱟᱱᱟ, ᱟᱫᱚ ᱚᱱᱟ ᱤᱱᱟᱹᱜ ᱡᱚᱛᱷᱟᱛ ᱦᱚᱸ ᱤᱧ ᱦᱚᱸ ᱵᱟᱹᱧ ᱞᱟᱹᱭ ᱫᱟᱲᱮᱭᱟᱜ ᱠᱟᱱᱟ ᱡᱮ ᱚᱠᱟᱴᱟᱜ ᱡᱚᱛᱷᱟᱛᱟ ᱥᱮ ᱵᱟᱝ ᱡᱚᱛᱷᱟᱛᱟ᱾ ᱟᱪᱪᱷᱟ, ᱚᱱᱮᱢ ᱞᱟᱹᱭ ᱠᱮᱫᱟ ᱡᱮ ᱯᱟᱹᱦᱤᱞ ᱵᱤᱥᱥᱚᱡᱩᱫᱽᱫᱷᱚ ᱨᱮᱦᱚᱸ ᱠᱚ ᱤᱫᱤ ᱠᱮᱫᱮᱭᱟ, ᱢᱮᱱᱠᱷᱟᱱ ᱱᱚᱜᱼᱚ ᱱᱚᱰᱮ ᱜᱮ ᱛᱷᱚᱲᱟ ᱢᱤᱫᱴᱮᱡ ᱠᱩᱠᱞᱤ ᱡᱟᱱᱟᱢᱚᱜ ᱠᱟᱱᱟ ᱡᱮ ᱤᱝᱨᱮᱡᱽ ᱵᱤᱨᱩᱫᱽ ᱨᱮ ᱱᱚᱰᱮᱭ ᱞᱟᱹᱲᱦᱟᱹᱭ ᱠᱟᱱ ᱛᱟᱦᱮᱸ ᱠᱟᱱᱟ, ᱢᱮᱱᱠᱷᱟᱱ ᱚᱠᱟ ᱞᱮᱠᱟᱨᱮ ᱱᱩᱭ ᱚᱸᱰᱮ ᱵᱟᱪᱷᱟᱣ ᱠᱟᱛᱮ ᱠᱚ ᱤᱫᱤ ᱠᱮᱫᱮᱭᱟ ᱥᱮ ᱪᱮᱫ ᱞᱮᱠᱟ ᱱᱚᱣᱟ ᱵᱟᱰᱟᱭᱚᱜ ᱠᱟᱱᱟ, ᱚᱠᱟ ᱞᱮᱠᱟᱨᱮ ᱵᱟᱰᱟᱭᱚᱜ ᱠᱟᱱᱟ? ᱵᱟᱰᱟᱭ ᱫᱚ ᱱᱚᱝᱠᱟ ᱜᱮ, ᱢᱟᱱᱮ ᱛᱤᱱᱟᱹᱜ ᱩᱱ ᱥᱚᱢᱚᱭ ᱦᱟᱸᱜ ᱩᱱᱠᱩ ᱯᱟᱦᱞᱣᱟᱱ ᱥᱮ ᱫᱟᱫᱟᱜᱤᱨᱤ ᱦᱚᱲ ᱠᱚ ᱛᱟᱦᱮᱸ ᱠᱟᱱᱟ, ᱛᱤᱱᱟᱹᱜ ᱠᱚ ᱡᱮᱦᱮᱞ ᱨᱮᱠᱚ ᱛᱟᱦᱮᱸ ᱠᱟᱱᱟ, ᱛᱚ ᱩᱱᱠᱩ ᱫᱚ ᱚᱱᱮ ᱛᱤᱱᱟᱹᱜ ᱯᱨᱚᱛᱷᱚᱢ ᱵᱤᱥᱥᱚ ᱡᱩᱫᱽᱫᱷᱚ ᱛᱟᱦᱮᱸ ᱠᱟᱱᱟ, ᱩᱱ ᱨᱮᱫᱚ ᱡᱚᱛᱚ ᱥᱟᱵ ᱠᱟᱛᱮ ᱠᱚ ᱤᱫᱤᱭᱮᱫ ᱠᱚ ᱛᱟᱦᱮᱱᱟ, ᱥᱮ ᱩᱱᱠᱩ ᱮᱢᱚᱱ ᱢᱚᱡᱽ ᱦᱚᱲ ᱦᱚᱸᱠᱚ ᱤᱫᱤᱭᱮᱫ ᱠᱚ ᱛᱟᱦᱮᱱᱟ, ᱛᱤᱱᱟᱹᱜ ᱠᱚ ᱫᱟᱲᱮ ᱫᱟᱲᱮ ᱦᱚᱲ ᱠᱚ ᱛᱟᱦᱮᱸ ᱠᱟᱱᱟ, ᱩᱱᱠᱩ ᱠᱚ ᱤᱫᱤᱭᱮᱫ ᱠᱚ ᱛᱟᱦᱮᱱᱟ᱾ ᱟᱪᱪᱷᱟ, ᱚᱱᱟ ᱛᱟᱭᱱᱚᱢ, ᱯᱟᱹᱦᱤᱞ ᱵᱤᱥᱥᱚ ᱡᱩᱫᱽᱫᱷᱚ ᱛᱟᱭᱱᱚᱢ ᱚᱲᱟᱜ ᱛᱮᱭ ᱨᱩᱣᱟᱹᱲ ᱞᱮᱱᱟ ᱥᱮ ᱵᱟᱝ, ᱥᱮ ᱚᱱᱛᱮ ᱨᱮᱜᱮᱭ ᱛᱟᱦᱮᱸᱭᱮᱱᱟ, ᱥᱮ ᱪᱮᱫ ᱞᱮᱠᱟᱱᱟᱜ ᱱᱚᱝᱠᱟᱱᱟᱜ ᱴᱮᱣᱟᱱ ᱧᱟᱢᱚᱜ ᱠᱟᱱᱟ? ᱴᱮᱣᱟᱱ ᱫᱚ ᱧᱟᱢᱚᱜ ᱠᱟᱱᱟ ᱡᱮ ᱱᱚᱣᱟ ᱚᱠᱟᱴᱟᱜ ᱦᱟᱱᱟ ᱤᱱᱰᱤᱭᱟᱱ ᱞᱮᱵᱟᱨ ᱠᱚᱨᱯᱥ ᱢᱮᱱᱟᱜ, ᱚᱠᱟᱴᱟᱜ ᱦᱟᱸᱜ ᱚᱱᱟ ᱤᱭᱟᱹ ᱵᱟᱦᱤᱱᱤ ᱛᱟᱦᱮᱸ ᱠᱟᱱᱟ, ᱚᱸᱰᱮ ᱠᱚ ᱤᱭᱟᱹ ᱠᱚ ᱤᱫᱤ ᱞᱮᱫ ᱠᱚᱣᱟ, ᱵᱷᱟᱨᱚᱛ ᱠᱷᱚᱱ ᱠᱚ ᱤᱫᱤ ᱞᱮᱫ ᱠᱚᱣᱟ᱾ ᱛᱚ ᱚᱱᱟ ᱠᱷᱚᱱ ᱜᱮ ᱵᱟᱲᱟᱭ ᱧᱟᱢᱚᱜ ᱠᱟᱱᱟ ᱡᱮ ᱚᱱᱟ ᱱᱤᱭᱩ ᱫᱤᱞᱞᱤ ᱨᱮᱭᱟᱜ, ᱱᱟᱣᱟ ᱮᱱᱛᱮᱫ ᱱᱤᱭᱩ ᱫᱤᱞᱞᱤ ᱨᱮᱭᱟᱜ ᱤᱱᱰᱤᱭᱟ ᱜᱮᱴ ᱨᱮ ᱚᱱᱟ ᱛᱤᱱᱟᱹᱜ ᱦᱚᱲ ᱚᱸᱰᱮ ᱠᱚ, ᱢᱟᱱᱮ ᱠᱚ ᱥᱚᱦᱤᱫ ᱞᱮᱱᱟ ᱠᱚ, ᱜᱚᱡ ᱞᱮᱱᱟ ᱠᱚ, ᱜᱩᱨ ᱞᱮᱱᱟ ᱠᱚ᱾ ᱛᱚ ᱩᱱᱠᱩᱣᱟᱜ ᱤᱭᱟᱹ ᱢᱮᱱᱟᱜᱼᱟ ᱢᱤᱫᱴᱮᱱ, ᱚᱱᱟ ᱪᱤᱱᱦᱟᱹ ᱫᱤᱱᱟᱹᱥᱟᱹ ᱫᱷᱤᱨᱤ ᱠᱚ ᱫᱚᱦᱚ ᱠᱟᱫᱟ᱾ ᱛᱚ ᱩᱱᱤ ᱯᱷᱟᱛᱮ ᱯᱟᱨᱜᱟᱱᱟᱣᱟᱜ, ᱯᱷᱟᱛᱮ ᱯᱟᱨᱜᱟᱱᱟ ᱧᱩᱛᱩᱢ ᱦᱚᱲᱟᱜ ᱫᱚ ᱚᱸᱰᱮ ᱤᱱᱰᱤᱭᱟ ᱜᱮᱴ ᱨᱮ ᱢᱮᱱᱟᱜᱼᱟ᱾ ᱟᱨ ᱩᱱᱤ ᱨᱮᱱ ᱦᱚᱯᱚᱱ ᱚᱠᱚᱭᱴᱟᱜ ᱫᱩᱨᱜᱟ ᱢᱩᱨᱢᱩ, ᱩᱱᱤ ᱫᱚ ᱤᱨᱟᱠ ᱨᱮᱭᱟᱜ ᱚᱱᱟ ᱦᱟᱸᱜ ᱪᱮᱫ ᱨᱟᱡᱽᱫᱷᱟᱱᱤ ᱠᱚ ᱢᱮᱛᱟᱜ ᱠᱟᱱᱟ, ᱚᱸᱰᱮ ᱚᱱᱟ ᱫᱚ ᱢᱮᱱᱟᱜᱼᱟ, ᱣᱟᱨᱥᱳ ᱥᱮ ᱪᱮᱫ ᱠᱚ ᱢᱮᱛᱟᱜ ᱠᱟᱱᱟ, ᱚᱸᱰᱮ ᱚᱱᱟ ᱩᱱᱤᱭᱟᱜ ᱧᱩᱛᱩᱢ ᱫᱚ ᱢᱮᱱᱟᱜᱼᱟ᱾ ᱛᱚ ᱚᱱᱟ ᱦᱚᱸ ᱚᱸᱰᱮ ᱫᱚ ᱵᱚᱞᱮ ᱯᱩᱨᱟᱹ ᱮᱰᱨᱮᱥ ᱫᱚ ᱵᱟᱠᱚ ᱚᱞ ᱠᱟᱫᱟ, ᱟᱫᱚᱢ ᱦᱚᱲ ᱫᱚᱠᱚ ᱚᱞ ᱠᱟᱜ ᱜᱮᱭᱟ, ᱟᱫᱚᱢ ᱦᱚᱲ ᱫᱚ ᱵᱟᱠᱚ ᱚᱞ ᱠᱟᱫᱟ᱾ ᱟᱫᱚ ᱚᱱᱟ ᱦᱚᱸ ᱧᱮᱞ ᱡᱟᱹᱨᱩᱲᱟ ᱡᱮ ᱥᱟᱹᱨᱤᱜᱮ ᱩᱱᱤ ᱠᱟᱱ ᱜᱮᱭᱟᱭ ᱥᱮ ᱵᱟᱝ ᱠᱟᱱᱟᱭ᱾ ᱟᱫᱚ ᱚᱱᱠᱟᱜᱮ ᱢᱤᱫᱴᱮᱱ ᱚᱱᱠᱟᱜᱮ ᱜᱟᱹᱠᱷᱩᱲᱤᱭᱟᱹ ᱢᱤᱫᱴᱮᱱ ᱞᱟᱹᱭᱟᱹᱧ ᱠᱟᱱᱟ, ᱢᱤᱫᱴᱮᱱ ᱠᱷᱚᱵᱚᱨᱤᱭᱟᱹ ᱠᱟᱱᱟᱭ᱾ ᱟᱫᱚ ᱩᱱᱤ ᱢᱮᱱᱫᱟ ᱦᱩᱭ ᱫᱟᱲᱮᱭᱟᱜᱼᱟ ᱩᱱᱤ ᱦᱚᱸ ᱩᱱᱠᱤᱱ ᱠᱟᱱ ᱫᱟᱲᱮᱭᱟᱜ ᱠᱤᱱ, ᱢᱟᱱᱮ ᱩᱱᱤ ᱯᱷᱟᱛᱮ ᱢᱩᱨᱢᱩ ᱟᱨ ᱩᱱᱤ ᱨᱮᱱ ᱦᱚᱯᱚᱱ᱾ ᱟᱫᱚ ᱚᱱᱟ ᱡᱩᱫᱟᱹ ᱡᱩᱫᱟᱹ, ᱢᱟᱱᱮ ᱡᱩᱫᱟᱹ ᱡᱩᱫᱟᱹ ᱠᱳᱢᱯᱟᱱᱤ ᱨᱮᱠᱚ ᱤᱫᱤ ᱞᱮᱫ ᱠᱤᱱᱟ ᱩᱱᱠᱤᱱ ᱫᱚ᱾